ᱵᱷᱳᱴ ᱤᱭᱟᱹ ᱛᱤᱧ᱾ ᱟᱨ ᱧᱮᱞ ᱫᱟᱲᱮᱭᱟᱜ ᱠᱟᱱᱟ ᱵᱷᱳᱴ ᱯᱚᱨᱪᱤ ᱥᱟᱵ ᱟᱠᱟᱫ᱾ ᱟᱨ ᱱᱤᱛᱚᱜ ᱤᱧ ᱪᱟᱞᱟᱜᱼᱟ ᱵᱷᱳᱴ ᱮᱢ᱾ ᱥᱟᱹᱜᱩᱱ ᱫᱟᱨᱟᱢ ᱟᱨ ᱛᱮᱦᱮᱧ ᱡᱚᱛᱚ ᱠᱚ ᱥᱟᱹᱜᱩᱱ ᱥᱮᱛᱟᱜ᱾ ᱟᱨ ᱛᱮᱦᱮᱧᱟᱜ ᱵᱞᱚᱜᱥ ᱫᱚ ᱱᱚᱰᱮ ᱠᱷᱚᱱ ᱜᱮ ᱥᱴᱟᱨᱴᱚᱜᱼᱟ᱾ ᱛᱚ ᱛᱮᱦᱮᱧᱟᱜ ᱥᱴᱟᱨᱴ ᱫᱚ ᱵᱷᱟᱜᱟᱵᱟᱸᱫᱤ ᱠᱷᱚᱱ ᱥᱴᱟᱨᱴᱚᱜᱼᱟ᱾ ᱟᱨ ᱛᱮᱦᱮᱧ ᱦᱩᱭᱩᱜ ᱠᱟᱱᱟ ᱚᱲᱟᱜ ᱤᱧ ᱪᱟᱞᱟᱜ ᱞᱟᱹᱜᱤᱫ᱾ ᱟᱨ ᱛᱚ ᱛᱮᱦᱮᱧᱟᱜ ᱵᱟᱥ ᱡᱟᱦᱟᱸ ᱛᱟᱦᱮᱸ ᱠᱟᱱᱟ ᱥᱟᱭ ᱵᱟᱵᱟ, ᱟᱨ ᱚᱱᱟ ᱵᱟᱥ ᱫᱚ ᱛᱮᱦᱮᱧ ᱵᱟᱹᱱᱩᱜᱼᱟ ᱠᱟᱜᱼᱟ᱾ ᱟᱨ ᱛᱚ ᱪᱮᱫ ᱛᱮ ᱪᱟᱞᱟᱜ ᱦᱩᱭᱩᱜᱼᱟ, ᱯᱨᱚᱵᱞᱮᱢ ᱨᱮ ᱯᱷᱟᱸᱥᱟᱣ ᱦᱩᱭ ᱠᱟᱱᱟ᱾ ᱟᱨ ᱛᱚ ᱧᱮᱞ ᱟᱵᱚᱱ ᱪᱮᱫ ᱛᱤᱧ ᱪᱟᱞᱟᱜ ᱠᱟᱱᱟ ᱦᱟᱸᱜ, ᱟᱨ ᱚᱠᱚᱭ ᱠᱚ ᱯᱷᱳᱱᱤᱧ ᱞᱟᱜᱟᱣ ᱵᱟᱲᱟ ᱟᱠᱚᱣᱟ, ᱛᱚ ᱵᱟᱠᱚ ᱨᱤᱥᱤᱵᱷ ᱮᱫ ᱛᱤᱧᱟᱹ᱾ ᱛᱚ ᱟᱨ ᱧᱮᱞ ᱜᱮ ᱦᱟᱸᱜ ᱛᱮᱦᱮᱧ ᱢᱚᱛᱫᱟᱱ, ᱛᱮᱦᱮᱧᱟᱜ ᱵᱷᱳᱴ ᱦᱩᱭᱩᱜ ᱠᱟᱱᱟ, ᱟᱨ ᱤᱞᱮᱠᱥᱚᱱ ᱚᱱᱟ ᱮᱢ ᱦᱩᱭᱩᱜᱼᱟ ᱚᱠᱟ ᱞᱮᱠᱟᱛᱮ᱾ ᱟᱨ ᱧᱮᱞ ᱜᱮᱵᱚᱱ, ᱟᱨ ᱪᱟᱞᱟᱜ ᱟᱹᱧ ᱦᱟᱸᱜ, ᱛᱚ ᱡᱟᱦᱟᱸ ᱞᱮᱠᱟᱛᱮ ᱵᱮᱵᱚᱥᱛᱷᱟ ᱦᱩᱭᱩᱜᱼᱟ ᱥᱮᱱᱚᱜ ᱨᱮᱭᱟᱜ᱾ ᱵᱟᱠᱚ ᱢᱮᱱ ᱠᱟᱜᱼᱟ, ᱮᱠ ᱵᱷᱳᱴ ᱵᱚᱦᱩᱛ ᱢᱩᱞᱞᱚ ᱦᱟᱭ, ᱚᱱᱟ ᱛᱚ ᱪᱟᱞᱟᱣ ᱤᱫᱤ ᱦᱩᱭᱩᱜᱼᱟ ᱦᱟᱸᱜ᱾ ᱛᱚ ᱴᱷᱤᱠ ᱜᱮᱭᱟ, ᱟᱨ ᱟᱹᱰᱤ ᱜᱷᱟᱹᱲᱤᱡ ᱫᱩᱠ ᱨᱮ ᱛᱟᱺᱜᱤ ᱦᱩᱭᱩᱜᱼᱟ ᱦᱟᱸᱜ, ᱛᱤᱨᱮ ᱵᱟᱥ ᱦᱤᱡᱩᱜ ᱠᱟᱱᱟ᱾ ᱢᱚᱴᱟᱢᱩᱴᱤ ᱠᱟᱨᱤᱵᱟᱱ 7:30 ᱵᱟᱡᱮ ᱢᱮᱱᱟᱜᱼᱟ, ᱟᱨ 5:30 ᱵᱟᱡᱮ ᱱᱚᱰᱮ ᱢᱮᱱᱟᱭᱟ᱾ ᱛᱚ ᱴᱷᱤᱠ ᱜᱮᱭᱟ, ᱟᱨ ᱧᱮᱞ ᱢᱮ᱾ ᱢᱟᱱᱮ ᱢᱚᱥᱟᱵᱚᱱᱤ ᱨᱮ, ᱟᱨ ᱢᱚᱥᱟᱵᱚᱱᱤ ᱨᱮ ᱪᱟᱞᱟᱣ, ᱟᱨ ᱧᱮᱞ ᱫᱟᱲᱮᱭᱟᱜ ᱵᱟᱥ ᱛᱮ ᱞᱟᱲᱟᱜ ᱢᱮ᱾ ᱱᱤᱛ ᱫᱚ ᱢᱮᱱᱟᱹᱧᱟ ᱵᱟᱸᱥᱫᱟ ᱨᱮ, ᱟᱨ ᱱᱤᱛᱚᱜ ᱵᱟᱸᱥᱫᱟ ᱨᱮ ᱦᱮᱡ ᱠᱟᱛᱮᱱ ᱚᱲᱟᱜ ᱥᱮᱫ ᱪᱟᱞᱟᱜᱼᱟ᱾ ᱢᱟᱱᱮ ᱥᱟᱭᱠᱮᱞ ᱡᱟᱦᱟᱸ ᱱᱤᱛᱚᱜ ᱚᱠᱟ ᱪᱟᱞᱟᱜ ᱢᱟ, ᱥᱟᱭᱠᱮᱞ ᱚᱰᱚᱠ ᱠᱟᱛᱮᱱ ᱟᱨ ᱚᱲᱟᱜ ᱥᱮᱫ ᱪᱟᱞᱟᱣ ᱠᱟᱛᱮᱱ, ᱟᱨ ᱚᱲᱟᱜ ᱪᱟᱞᱟᱣ ᱠᱟᱛᱮᱱ ᱯᱚᱨᱪᱤ ᱠᱚ ᱩᱰᱩᱠ ᱦᱩᱭᱩᱜᱼᱟ ᱟᱨ ᱵᱷᱳᱴ ᱮᱢ ᱪᱟᱞᱟᱜ ᱦᱩᱭᱩᱜᱼᱟ᱾ ᱛᱚ ᱪᱚᱞᱚ ᱴᱷᱤᱠ ᱜᱮᱭᱟ, ᱟᱨ ᱥᱟᱢ ᱪᱟᱞᱟᱣ ᱦᱩᱭᱩᱜᱼᱟ᱾ ᱜᱚᱱᱮᱥ ᱢᱩᱨᱛᱤ ᱱᱚᱣᱟ ᱫᱚ᱾ ᱴᱷᱤᱠ ᱜᱮᱭᱟ, ᱪᱚᱞᱚ ᱵᱚᱱ ᱪᱟᱞᱟᱜᱼᱟ᱾ ᱮᱢᱚᱜ ᱟᱨ ᱪᱟᱞᱟᱜ ᱠᱟᱹᱱᱟᱹᱧ ᱵᱷᱳᱴ ᱮᱢᱚᱜ, ᱡᱟᱦᱟᱸ ᱨᱮ ᱵᱷᱳᱴ ᱦᱩᱭᱩᱜ ᱛᱟᱞᱮᱭᱟ, ᱢᱚᱛᱫᱟᱱ ᱠᱮᱱᱫᱨᱚ, ᱥᱟᱯᱞᱤᱭᱟ ᱥᱩᱨ᱾ ᱛᱚ ᱯᱷᱤᱞᱦᱟᱞ ᱤᱧ ᱦᱚᱸ ᱵᱷᱳᱴ ᱨᱮᱱᱟᱜ ᱠᱟᱜᱚᱡᱽ ᱵᱟᱹᱧ ᱟᱹᱜᱩ ᱟᱠᱟᱫᱟ, ᱛᱚ ᱚᱲᱟᱜ ᱪᱟᱞᱟᱣ ᱠᱟᱛᱮ ᱟᱹᱜᱩᱭᱟ ᱟᱨ ᱵᱚᱱ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱛᱚ ᱟᱨ ᱵᱷᱳᱴ ᱮᱢ ᱦᱩᱭᱩᱜᱼᱟ ᱱᱟᱜ᱾ ᱠᱮᱱᱰᱤᱰᱮᱴ? ᱦᱚᱸ᱾ ᱠᱮᱱᱰᱤᱰᱮᱴ ᱫᱚ ᱵᱟᱝᱟ, ᱢᱚᱛᱫᱟᱱ ᱮᱢᱚᱜ ᱠᱚ ᱡᱟᱦᱟᱸ᱾ ᱦᱚᱸ, ᱡᱟᱦᱟᱸ ᱵᱚᱱ ᱧᱮᱞ ᱛᱟᱨᱯᱚᱨ ᱱᱚᱜᱼᱚᱭ ᱛᱟᱨᱮ ᱟᱞᱮ ᱵᱷᱳᱴ ᱯᱩᱨᱟᱹ ᱞᱟᱭᱤᱱ ᱨᱮᱠᱚ ᱮᱢᱮᱫ᱾ ᱴᱟᱠᱟ ᱵᱤᱱ ᱵᱷᱳᱴ ᱢᱮ ᱫᱚ᱾ ᱪᱚᱥᱢᱟ ᱵᱟᱹᱧ ᱦᱚᱨᱚᱜᱟ, ᱯᱚᱨᱪᱤ ᱵᱟᱹᱧ ᱟᱹᱜᱩ ᱠᱟᱜᱼᱟ᱾ ᱟᱨ ᱯᱚᱨᱪᱤ ᱟᱹᱜᱩ ᱠᱟᱛᱮ ᱦᱤᱡᱩᱜᱼᱟ ᱰᱟᱭᱨᱮᱠᱴ, ᱟᱨ ᱤᱱᱟᱹ ᱯᱚᱨᱮ ᱵᱷᱳᱴ ᱮᱢ ᱦᱩᱭᱩᱜᱼᱟ᱾ ᱟᱨ ᱫᱟᱠᱟ ᱠᱚ ᱡᱚᱢ ᱵᱟᱲᱟ ᱠᱟᱛᱮ ᱦᱤᱡᱩᱜᱼᱟ᱾ ᱛᱚ ᱞᱟᱭᱤᱱ ᱯᱮ ᱧᱮᱞ ᱫᱟᱲᱮᱭᱟᱜ ᱠᱟᱱᱟ ᱛᱤᱱᱟᱹᱜ ᱚᱱᱛᱮ ᱞᱟᱭᱤᱱ ᱡᱷᱟᱹᱞ ᱜᱮᱭᱟ᱾ ᱛᱚ ᱟᱨ ᱤᱧ ᱦᱚᱸ ᱟᱹᱰᱤ ᱜᱷᱟᱹᱲᱤᱡ ᱯᱚᱨᱮ ᱦᱟᱸᱜ ᱤᱧ ᱦᱤᱡᱩᱜᱼᱟ, ᱠᱚᱢ ᱥᱮ ᱠᱚᱢ 12 ᱵᱟᱡᱮ ᱥᱮᱱ ᱦᱤᱡᱩᱜᱼᱟ, ᱤᱥᱠᱮ ᱵᱟᱫ ᱵᱷᱳᱴ ᱮᱢ ᱦᱩᱭᱩᱜᱼᱟ ᱱᱟᱜ᱾ ᱴᱷᱤᱠ᱾ ତୋରା ᱠᱚ ᱢᱮᱱᱟᱜ ᱛᱟᱠᱚᱣᱟ᱾ ᱟᱪᱪᱷᱟ᱾ ᱧᱮᱞᱟᱵᱚᱱ ᱟᱨ ᱚᱸᱰᱮ ᱠᱷᱚᱱᱟᱜ ᱤᱧ ᱦᱮᱡ ᱮᱱᱟ ᱵᱩᱛᱷ ᱡᱟᱦᱟᱸ ᱨᱮ ᱛᱟᱦᱮᱸ ᱞᱮᱱᱟ᱾ ᱛᱚ ᱯᱷᱤᱞᱦᱟᱞ ᱱᱤᱭᱟᱹ ᱜᱮᱧ ᱧᱮᱞ ᱠᱮᱜᱼᱟ ᱟᱨ ᱮᱠᱫᱚᱢ ᱵᱟᱹᱧ ᱧᱟᱢ ᱠᱟᱜᱼᱟ᱾ ᱛᱚ ᱫᱚᱦᱲᱟ ᱪᱟᱞᱟᱜ ᱦᱩᱭᱩᱜᱼᱟ ᱟᱨ ᱫᱚᱦᱲᱟ ᱮᱢ ᱦᱩᱭᱩᱜᱼᱟ᱾ ᱟᱨ ᱦᱩᱭᱩᱜᱼᱟ ᱛᱚ ᱪᱩᱱᱟᱹᱣ ᱠᱚ ᱦᱩᱭᱩᱜᱼᱟ ᱱᱮᱛᱟ ᱠᱚ ᱚᱱᱠᱟ ᱡᱮᱢᱚᱱ ᱠᱤ ᱡᱟᱦᱟᱸ ᱵᱮᱥ ᱠᱟᱹᱢᱤᱭᱟᱭ᱾ ᱛᱚ ᱚᱞᱨᱮᱰᱤ ᱪᱩᱱᱟᱹᱣ ᱦᱩᱭ ᱠᱟᱱ ᱜᱮᱭᱟ ᱦᱟᱸᱜ, ᱵᱟᱹᱧ ᱞᱟᱹᱭ ᱟᱯᱮᱭᱟ᱾ ᱛᱚ ᱤᱧ ᱮᱢᱟ ᱠᱚ ᱡᱚᱛᱚ ᱜᱮ᱾ ᱛᱚ ᱴᱷᱤᱠ ᱜᱮᱭᱟ, ᱟᱨ ᱪᱟᱞᱟᱣ ᱞᱮᱱ ᱜᱤᱧ ᱚᱲᱟᱜ ᱥᱮᱱ᱾ ᱟᱨ ᱥᱮᱴᱮᱨ ᱠᱟᱛᱮ ᱦᱟᱸᱜ ᱫᱟᱜ ᱫᱟᱠᱟ ᱠᱚ ᱡᱚᱢ ᱠᱟᱛᱮ ᱞᱮ ᱦᱤᱡᱩᱜᱼᱟ᱾ ᱴᱷᱤᱠ, ᱳᱠᱮ᱾ ᱥᱮᱴᱮᱨ ᱦᱩᱭᱱᱟ᱾ ᱥᱮᱱ ᱞᱮᱱ ᱠᱷᱟᱱ ᱦᱟᱸᱜ ᱮᱱᱛᱮ ᱵᱟᱹᱦᱩ ᱫᱚ ᱮᱱᱛᱮ ᱞᱩᱜᱽᱲᱤ ᱪᱚ ᱜᱤᱫᱽᱨᱟᱹ ᱪᱚ ᱚᱠᱚᱭ ᱠᱚ ᱢᱚᱱᱚᱨᱤ ᱠᱟᱱᱟ ᱚᱸᱰᱮ ᱛᱟᱭᱚᱢ ᱥᱮᱫ ᱛᱮ᱾ ᱴᱷᱤᱠ ᱜᱮᱭᱟ᱾ ᱪᱮᱫ ᱦᱚᱸ ᱵᱟᱝ᱾ ᱵᱷᱳᱴ ᱤᱭᱟᱹ ᱛᱤᱧ, ᱟᱨ ᱧᱮᱞ ᱫᱟᱲᱮᱭᱟᱜ ᱠᱟᱱᱟ, ᱵᱷᱳᱴ ᱯᱚᱨᱪᱤ ᱥᱟᱵ ᱟᱠᱟᱫ᱾ ᱟᱨ ᱱᱤᱛᱚᱜ ᱪᱟᱞᱟᱜᱼᱟ ᱵᱷᱳᱴ ᱮᱢ᱾ ᱱᱤᱛᱚᱜ ᱪᱟᱞᱟᱜᱼᱟ ᱦᱟᱸᱜ ᱵᱷᱳᱴ ᱮᱢ᱾ ᱟᱨ ᱪᱟᱞᱟᱜ ᱦᱩᱭᱩᱜ ᱠᱟᱱᱟ᱾ ᱟᱨ ᱪᱮᱫ ᱪᱮᱠᱟ ᱦᱩᱭᱩᱜᱼᱟ ᱚᱸᱰᱮ ᱵᱷᱳᱴ ᱮᱢ ᱠᱟᱛᱮ ᱦᱟᱸᱜ᱾ ᱚᱠᱚᱭ ᱧᱟᱢᱟᱭ, ᱚᱠᱚᱭ ᱫᱚ ᱵᱟᱝ, ᱚᱸᱰᱮ ᱫᱚ ᱵᱷᱳᱴ ᱮᱢ ᱨᱮᱜᱮ ᱴᱷᱤᱠᱟ᱾ ᱟᱨ ᱚᱱᱟ ᱫᱚ ᱨᱮᱡᱟᱞᱴ ᱦᱮᱡ ᱯᱚᱨᱮᱧ ᱞᱟᱹᱭ ᱟᱯᱮᱭᱟ ᱫᱟᱲᱮ ᱠᱟᱱᱟ ᱥᱮ ᱵᱟᱝ ᱦᱟᱸᱜ᱾ ᱤᱧ ᱡᱟᱦᱟᱸ ᱴᱷᱮᱱ ᱡᱟᱦᱟᱸᱧ ᱴᱟᱨᱜᱮᱴ ᱟᱠᱟᱫ ᱠᱚᱣᱟ, ᱛᱚ ᱴᱟᱨᱜᱮᱴ ᱫᱚ ᱤᱧᱟᱹᱜ ᱠᱚᱯᱤ ᱨᱮ ᱢᱮᱱᱟᱜᱼᱟ, ᱚᱞ ᱠᱟᱹᱧ᱾ ᱟᱨ ᱞᱟᱹᱭ ᱟᱯᱮ ᱠᱟᱱᱟ᱾ ᱛᱚ ᱪᱚᱞᱚ, ᱟᱨ ᱪᱟᱞᱟᱣ ᱞᱮᱱ ᱜᱮ, ᱪᱮᱫ ᱠᱚ ᱪᱤᱠᱟᱹᱭᱟ, ᱪᱮᱫ ᱠᱚ ᱵᱟᱝ᱾ ᱛᱚ ᱚᱸᱰᱮ ᱥᱮᱱ ᱠᱟᱛᱮ ᱜᱮ ᱦᱟᱸᱜ ᱵᱚᱱ ᱴᱷᱤᱠᱟᱹ ᱫᱟᱲᱮᱭᱟᱜᱼᱟ ᱵᱷᱳᱴ ᱚᱸᱰᱮ ᱧᱟᱢᱟ ᱦᱟᱸᱜ᱾ ᱚᱠᱟ ᱞᱮᱠᱟ ᱧᱮᱞ ᱯᱮ ᱫᱟᱱᱟᱝ ᱠᱟᱱᱟ, ᱩᱱᱤ ᱵᱷᱳᱴ ᱵᱟᱭ ᱮᱢ ᱠᱟᱜ ᱫᱚ᱾ ᱟᱨ ᱵᱷᱳᱴ ᱠᱟᱜᱚᱡᱽ ᱫᱚ ᱦᱟᱸᱜ ᱟᱠᱚᱣᱟᱜ ᱫᱚ ᱦᱩᱭ ᱠᱟᱱᱟ᱾ ᱚᱸᱰᱮ ᱪᱟᱞᱟᱜ ᱠᱟᱱᱟ ᱵᱷᱳᱴ ᱮᱢ᱾ ᱵᱟᱯᱮ ᱧᱮᱞ ᱫᱟᱲᱮᱭᱟᱜ ᱠᱟᱱᱟ, ᱪᱟᱞᱟᱣ ᱦᱩᱭᱩᱜ ᱠᱟᱱ ᱜᱮᱭᱟ ᱵᱷᱳᱴ ᱮᱢ᱾ ᱡᱤᱨᱟᱹᱣ ᱧᱚᱜ ᱦᱩᱭᱩᱜ ᱠᱟᱱᱟ᱾ ᱟᱨ ᱤᱱᱟᱹ ᱯᱚᱨᱮ ᱦᱟᱸᱜ ᱪᱟᱞᱟᱜ ᱦᱩᱭᱩᱜᱼᱟ ᱦᱟᱸᱰᱮ ᱵᱷᱳᱴ ᱠᱮᱱᱫᱨᱚ᱾ ᱚᱱᱟ ᱯᱚᱨᱮ ᱯᱚᱧᱪᱟᱭᱮᱛ᱾ ᱴᱷᱤᱠ ᱜᱮᱭᱟ᱾ ᱴᱷᱤᱠ ᱜᱮᱭᱟ, ᱢᱟ ᱥᱮ᱾ ᱴᱷᱤᱠ ᱜᱮᱭᱟ᱾ ᱟᱪᱪᱷᱟ᱾ ᱫᱟᱫᱩ, ᱫᱟᱫᱩ᱾ ᱦᱮᱸ᱾ ᱫᱟᱫᱩ, ᱫᱟᱫᱩ ᱜᱮ ᱥᱮ? ᱫᱟᱫᱩ, ᱫᱟᱫᱩ ᱜᱮ᱾ ᱦᱳᱭ᱾ ᱴᱷᱤᱠ, ᱫᱟᱫᱩ ᱜᱮ ᱮᱢ ᱫᱚᱨᱠᱟᱨ᱾ ᱦᱳᱭ, ᱫᱟᱫᱩ, ᱫᱟᱫᱩ ᱜᱮ ᱥᱮ? ᱯᱩᱱ ᱦᱚᱲ ᱮᱢᱟ ᱫᱚᱨᱠᱟᱨ᱾ ᱴᱷᱤᱠ ᱜᱮᱭᱟ, ᱱᱚᱰᱮ ᱞᱟᱭᱤᱱ ᱟᱠᱟᱱᱟᱞᱮ ᱦᱟᱸᱜ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱟᱹᱱᱤ, ᱩᱱᱤ ᱨᱟᱠᱟᱵ ᱠᱮᱫᱮ᱾ ᱨᱟᱠᱟᱵ ᱠᱮᱫᱮ, ᱨᱟᱠᱟᱵ ᱠᱮᱫᱮ, ᱦᱟᱹᱱᱤ, ᱦᱟᱹᱱᱤ, ᱦᱟᱹᱱᱤ᱾ ᱨᱟᱠᱟᱵ ᱠᱮᱫᱮ ᱮᱱᱟᱝ ᱨᱮ᱾ ᱦᱟᱹᱱᱤ, ᱦᱟᱹᱱᱤ᱾ ᱦᱮᱸ᱾ ᱮᱢ ᱦᱩᱭ ᱠᱟᱛᱮ ᱟᱫᱚ ᱱᱤᱛᱚᱜ ᱚᱰᱚᱠ ᱦᱩᱭ ᱠᱟᱱᱟ ᱵᱟᱦᱨᱮ ᱠᱷᱚᱱ᱾ ᱟᱨ ᱱᱤᱭᱟᱹ ᱵᱮᱲᱟ ᱚᱰᱚᱠ ᱠᱟᱛᱮ ᱯᱷᱳᱱ ᱧᱮᱞ ᱨᱮ ᱦᱩᱭᱱᱟ᱾ ᱛᱚ ᱴᱷᱤᱠ ᱜᱮᱭᱟ, ᱟᱨ ᱧᱮᱞ ᱛᱟᱵᱚᱱ ᱯᱮ ᱪᱮᱫ ᱪᱤᱠᱟᱹ ᱠᱟᱱᱟ᱾ ᱮᱢ ᱦᱩᱭᱱᱟ ᱱᱚᱜᱼᱚᱭ ᱱᱚᱣᱟ ᱛᱟᱨᱟ ᱪᱤᱱᱦᱟᱹ᱾ ᱟᱨ ᱛᱚ ᱴᱷᱤᱠ ᱜᱮᱭᱟ, ᱟᱨ ᱧᱮᱞ ᱞᱟᱹᱜᱤᱫ ᱛᱚ ᱟᱨᱚ ᱦᱟᱸᱜ ᱠᱟᱞᱚᱢ ᱟᱨᱚ 5 ᱥᱮᱨᱢᱟ ᱵᱟᱫ ᱨᱮ ᱢᱩᱠᱷᱤᱭᱟᱹ ᱵᱷᱳᱴ ᱮᱢ ᱦᱩᱭᱩᱜᱼᱟ᱾ ᱟᱨ ᱵᱟᱹᱧ ᱫᱟᱲᱮᱭᱟᱜ ᱠᱟᱱᱟ, ᱛᱚ ᱴᱷᱤᱠ ᱜᱮᱭᱟ᱾ ᱟᱨ ᱚᱠᱚᱭ ᱫᱟᱲᱮᱭᱟᱜ ᱠᱟᱱᱟ ᱨᱮᱡᱟᱞᱴ ᱤᱧ ᱞᱟᱹᱭ ᱯᱮ ᱯᱚᱨᱮᱛᱮ᱾ ᱵᱷᱳᱴ ᱫᱚᱥᱟᱨ ᱦᱤᱞᱳᱜ ᱠᱟᱱᱟ᱾ ᱛᱚ ᱵᱷᱳᱴ ᱠᱚᱫᱚ ᱮᱢ ᱦᱩᱭᱱᱟ, ᱟᱨ ᱮᱢ ᱠᱟᱛᱮᱫ ᱚᱸᱰᱮ ᱠᱟᱹᱡ ᱡᱟᱦᱟᱸ ᱠᱚ ᱞᱟᱹᱭᱟ ᱵᱷᱳᱴ ᱦᱤᱥᱟᱹᱵ ᱦᱩᱭᱩᱜ ᱠᱟᱱ ᱛᱟᱦᱮᱱᱟ, ᱚᱠᱚᱭ ᱠᱚ ᱮᱢᱮᱜᱼᱟ ᱵᱟᱠᱚ ᱮᱢᱮᱜᱼᱟ᱾ ᱛᱚ ᱚᱸᱰᱮ ᱫᱩᱲᱩᱵ ᱦᱩᱭ ᱞᱮᱱᱟ, ᱛᱚ ᱚᱸᱰᱮᱱᱟᱜ ᱵᱷᱤᱰᱤᱭᱳ ᱵᱟᱹᱧ ᱨᱟᱠᱟᱵ ᱫᱟᱲᱮᱭᱟᱜ ᱛᱟᱦᱮᱸᱫ, ᱥᱮ ᱚᱸᱰᱮ ᱢᱟ ᱵᱷᱳᱴ ᱠᱮᱱᱫᱨᱚ ᱠᱟᱱᱟ, ᱛᱚ ᱵᱟᱠᱚ ᱨᱟᱠᱟᱵ ᱦᱚᱪᱚᱣᱟᱜᱼᱟ, ᱛᱚ ᱵᱟᱹᱧ ᱨᱟᱠᱟᱵ ᱪᱟᱞᱟᱜᱼᱟ᱾ ᱛᱚ ᱚᱱᱟ ᱠᱟᱹᱢᱤ ᱵᱟᱲᱟ ᱠᱟᱛᱮᱫ ᱠᱟᱹᱢᱤ ᱦᱩᱭᱱᱟ, ᱟᱨ ᱤᱱᱟᱹ ᱯᱚᱨᱮ ᱚᱲᱟᱜ ᱥᱮᱫ ᱦᱮᱡ ᱦᱩᱭᱱᱟ᱾ ᱛᱚ ᱴᱷᱤᱠ ᱜᱮᱭᱟ, ᱟᱨ ᱤᱧᱟᱹᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱛᱚ ᱵᱷᱤᱰᱤᱭᱳ ᱨᱮ ᱞᱟᱹᱭ ᱛᱟᱵᱚᱱ ᱯᱮ ᱟᱨ ᱠᱚᱢᱮᱱᱴ ᱨᱮ᱾ ᱛᱚ ᱤᱧ ᱟᱨᱚ ᱱᱚᱝᱠᱟ ᱱᱟᱣᱟ ᱱᱟᱣᱟ ᱟᱨᱚ ᱚᱱᱠᱟᱱᱟᱜ ᱵᱞᱚᱜᱥ ᱵᱷᱤᱰᱤᱭᱳ ᱟᱹᱜᱩᱭᱮᱫ ᱛᱟᱵᱚᱱᱟ᱾ ᱛᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱚᱱᱠᱟ᱾